ᱯᱚᱭᱥᱟᱧ ᱪᱟᱞᱟᱣ ᱞᱮᱱ ᱜᱮ, ᱥᱟᱨᱚᱱᱤ ᱨᱮᱠᱚ ᱠᱟᱨᱟᱢ ᱫᱟ᱾ ᱠᱟᱨᱟᱢ ᱫᱚᱱ ᱧᱮᱞᱤᱧ ᱪᱟᱞᱟᱣ ᱞᱮᱱ ᱜᱮ᱾ ᱮ ᱵᱟᱵᱟ, ᱟᱹᱰᱤ ᱰᱷᱮᱨ ᱟᱭᱳ ᱦᱚᱲ ᱠᱚ ᱡᱟᱨᱣᱟ ᱟᱠᱟᱱᱟ ᱠᱚ, ᱩᱱᱠᱩ ᱵᱟᱵᱟ ᱦᱚᱲ ᱠᱚ ᱡᱟᱨᱣᱟ ᱟᱠᱟᱱᱟ, ᱜᱤᱫᱽᱨᱟᱹ ᱠᱚ ᱠᱩᱠᱩᱡ ᱵᱟᱲᱟ ᱟᱠᱟᱱᱟ, ᱜᱤᱛᱤᱡ ᱵᱟᱲᱟ ᱟᱠᱟᱱᱟ ᱠᱚ᱾ ᱦᱟᱨᱮ ᱦᱟᱨᱮ, ᱮᱠᱟᱞᱮ ᱥᱟᱰᱮ ᱠᱟᱱ, ᱮᱠᱟ ᱴᱟᱢᱟᱠ ᱥᱟᱰᱮ ᱠᱟᱱ ᱪᱮᱫ ᱞᱮᱠᱟ? ᱰᱷᱟᱹᱢᱵᱩ ᱠᱩᱴᱤ, ᱰᱷᱟᱹᱢᱵᱩ ᱠᱩᱴᱤ, ᱰᱷᱟᱹᱢᱵᱩ, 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 ᱰᱷᱟᱹᱢᱵᱩ᱾ ᱮᱠᱟ ᱰᱷᱟᱠ ᱥᱟᱰᱮ ᱠᱟᱱᱟ᱾ ᱵᱟᱹᱵᱩ ᱰᱟᱹᱱ ᱪᱩᱠᱟᱹᱜ, ᱵᱟᱹᱵᱩ ᱰᱟᱹᱱ ᱪᱩᱠᱟᱹᱜ, ᱰᱷᱟᱹᱢᱵᱩ ᱠᱩᱴᱤ, ᱰᱷᱟᱹᱢᱵᱩ ᱠᱩᱴᱤ᱾ ᱪᱮᱫ ᱰᱷᱟᱹᱢᱵᱩ ᱠᱩᱴᱤ ᱠᱟᱱ ᱛᱟᱢᱟ ᱭᱟ? ᱥᱟᱞᱟ ᱫᱚᱱ ᱫᱚ ᱚᱠᱟ ᱴᱷᱮᱱ ᱠᱚ ᱡᱩᱛᱩᱜ ᱠᱟᱱᱟ, ᱥᱟᱞᱟ ᱰᱷᱟᱹᱢᱵᱩ ᱠᱩᱴᱤ, ᱰᱷᱟᱹᱢᱵᱩ ᱠᱩᱴᱤ᱾ ᱮ ᱵᱟᱵᱟ, ᱟᱨ ᱚᱠᱚᱭᱴᱟᱜ ᱞᱟᱹᱴᱤᱡ ᱵᱟᱲᱟᱭ ᱠᱟᱱᱟ? ᱪᱮᱭᱟ, ᱟᱞᱮ ᱞᱮ ᱩᱛᱩ ᱟᱠᱟᱫ ᱛᱤᱦᱤᱧ ᱥᱩᱠᱨᱤ ᱡᱤᱞ᱾ ᱥᱩᱠᱨᱤ ᱡᱤᱞ ᱯᱮ ᱩᱛᱩ ᱠᱟᱛᱮ ᱱᱚᱝᱠᱟᱢ ᱦᱮᱡ ᱟᱠᱟᱱᱟ ᱯᱟᱴᱮᱫ ᱵᱟᱲᱟᱭ ᱞᱟᱹᱜᱤᱫ? ᱦᱮᱸ, ᱟᱢᱤᱧ ᱞᱟᱹᱭᱟᱢ ᱞᱟᱹᱜᱤᱫ᱾ ᱟᱭᱳ ᱦᱚᱲ ᱢᱟ ᱯᱟᱴᱮᱫ ᱢᱟ ᱵᱟᱝ ᱪᱟᱵᱟᱜ ᱛᱟᱠᱚ᱾ ᱪᱟᱵᱟᱜᱼᱟ? ᱜᱟᱞᱢᱟᱨᱟᱣ ᱠᱷᱟᱡ ᱜᱮᱪᱚ ᱞᱟᱹᱭᱟᱢ ᱠᱟᱱᱟ, ᱯᱩᱱᱤ ᱡᱟᱱᱟᱢ ᱟᱠᱚᱣᱟ ᱠᱟᱴᱟ ᱨᱮ᱾ ᱱᱚᱜᱼᱚᱭ, ᱛᱤᱦᱤᱧ ᱫᱚ ᱟᱹᱰᱤ ᱪᱤᱨᱜᱟᱹᱞᱤᱧ ᱧᱮᱞᱮᱫ ᱢᱮ ᱫᱚ᱾ ᱟᱭᱟ, ᱛᱤᱦᱤᱧ ᱫᱚ ᱥᱩᱠᱨᱤ ᱡᱤᱞ ᱞᱮ ᱩᱛᱩ ᱠᱟᱫᱟ ᱛᱚ, ᱚᱱᱟ ᱡᱚᱢ ᱠᱟᱛᱮᱧ ᱦᱮᱡ ᱟᱠᱟᱱᱟ ᱛᱤᱦᱤᱧ᱾ ᱥᱩᱠᱨᱤ ᱡᱤᱞ? ᱦᱳᱭ᱾ ᱚ, ᱥᱩᱠᱨᱤ ᱡᱤᱞ ᱡᱚᱢ ᱠᱟᱛᱮᱢ ᱦᱮᱡ ᱟᱠᱟᱱᱟ, ᱩᱴᱟᱹ ᱩᱴᱟᱹ ᱛᱮᱢ ᱦᱮᱡ ᱟᱠᱟᱱᱟ ᱵᱟᱝ? ᱦᱮᱸ, ᱩᱴᱟᱹ ᱩᱴᱟᱹ ᱛᱮᱜᱤᱧ ᱦᱮᱡ ᱟᱠᱟᱱᱟ᱾ ᱱᱩᱠᱩ ᱠᱚᱲᱟ ᱫᱚᱢ ᱩᱴᱟᱹ ᱧᱟᱢ ᱟᱠᱟᱫ ᱠᱚᱣᱟ? ᱦᱳᱭ, ᱱᱩᱠᱩ ᱠᱚᱲᱟ ᱫᱚ ᱩᱴᱟᱹ ᱧᱟᱢ ᱟᱠᱟᱫ ᱠᱚᱣᱟ ᱤᱧ ᱫᱚ᱾ ᱟᱪᱪᱷᱟ, ᱱᱚᱣᱟ ᱢᱤᱫᱴᱮᱡ ᱠᱟᱛᱷᱟᱧ ᱠᱩᱞᱤ ᱢᱮᱭᱟ᱾ ᱟᱪᱪᱷᱟ, ᱪᱮᱫ ᱞᱮᱠᱟᱧ ᱢᱮᱛᱟᱢ ᱢᱮ, ᱪᱮᱫ ᱞᱮᱠᱟᱢ ᱪᱤᱠᱟᱹᱭᱟ, ᱡᱚᱛᱚ ᱪᱤᱡᱮᱢ ᱪᱤᱠᱟᱹᱣ ᱠᱟᱫᱟ? ᱪᱮᱫ ᱭᱟᱢ ᱠᱩᱞᱤᱫᱤᱧ ᱠᱟᱱᱟ ᱟᱢ ᱫᱚ? ᱠᱤᱪᱨᱤᱡ ᱫᱚᱦᱚ ᱪᱟᱵᱟ ᱠᱟᱛᱮ ᱜᱟᱹᱰᱤ ᱨᱮ ᱫᱚᱱ ᱢᱮ, ᱨᱟᱸᱜᱟᱣ ᱦᱚᱪᱚ ᱢᱮᱭᱟᱭ᱾ ᱤᱧ ᱢᱮᱛᱟᱜ ᱢᱮ ᱛᱟᱦᱮᱱᱟ, ᱥᱚᱢᱚᱭ ᱨᱮ ᱫᱟᱠᱟ ᱡᱚᱢ ᱢᱮ, ᱥᱚᱢᱚᱭ ᱨᱮ ᱩᱛᱩ ᱡᱚᱢ ᱢᱮ, ᱥᱚᱢᱚᱭ ᱨᱮ ᱫᱟᱜ ᱮᱢ ᱧᱩᱭᱟ᱾ ᱚᱱᱠᱟᱢ ᱪᱤᱠᱟ ᱠᱮᱫᱟ? ᱵᱟᱝ᱾ ᱟᱭᱳ ᱦᱚᱲ ᱫᱚ ᱞᱟᱹᱭᱟᱢ ᱠᱟᱱᱟ, ᱪᱮᱫ ᱮᱢ ᱢᱮᱛᱟᱭᱟ, ᱨᱩᱣᱟᱹ ᱦᱟᱹᱥᱩ ᱧᱟᱢᱮᱭᱟ, ᱨᱟᱢ ᱯᱩᱴᱷᱩᱡ ᱠᱟᱛᱮ ᱡᱮᱢᱚᱱ ᱚᱱᱟ ᱯᱟᱛᱟ ᱥᱩᱫᱷᱟᱹᱭ ᱡᱚᱢᱟ᱾ ᱩᱫᱩᱜ ᱛᱟᱢᱟ? ᱦᱮᱸ? ᱩᱫᱩᱜ ᱜᱮᱭᱟ᱾ ᱚᱱᱟ ᱛᱮᱜᱮᱧ ᱢᱮᱱᱟ, ᱥᱟᱹᱲᱤ ᱵᱟᱸᱫᱮ ᱵᱤᱪᱤ ᱵᱟᱪᱚᱢ ᱠᱩᱥᱤᱭᱟᱜᱼᱟ, ᱱᱮᱛᱟᱨ ᱞᱩᱸᱜᱤ ᱯᱟᱹᱧᱪᱤ᱾ ᱦᱟᱭ ᱥᱟᱹᱲᱤ ᱵᱟᱸᱫᱮ ᱵᱤᱪᱤ ᱵᱟᱪᱚᱢ ᱠᱩᱥᱤᱭᱟᱜᱼᱟ, ᱱᱮᱛᱟᱨ ᱞᱩᱸᱜᱤ ᱯᱟᱹᱧᱪᱤ᱾ ᱦᱟᱭ ᱱᱩᱭ ᱵᱷᱩᱴᱠᱤ ᱛᱟᱱᱚᱢ ᱨᱮᱜᱮᱢ ᱧᱮᱞ ᱠᱚᱣᱟ, ᱦᱟᱭ ᱦᱮᱨᱮᱞ ᱜᱤᱰᱤ ᱢᱟᱸᱫᱮ᱾ ᱵᱟᱝ ᱱᱟ? ᱦᱮᱸ? ᱦᱮᱸ, ᱦᱮᱸ᱾ ᱦᱮᱸ, ᱦᱮᱸ ᱜᱚ ᱠᱟᱱᱟ᱾ ᱥᱚᱨᱚᱢ ᱢᱮᱱᱟᱜ ᱛᱟᱢᱟ? ᱵᱟᱵᱟ ᱦᱚᱲ ᱪᱮᱛᱟᱱ, ᱵᱟᱵᱟ ᱦᱚᱲᱮᱢ ᱧᱟᱢ ᱠᱟᱱᱟ? ᱵᱟᱢ ᱵᱤᱜ ᱠᱟᱱᱟ? ᱟᱫᱚ ᱭᱟ ᱪᱤᱠᱟᱹᱭᱮᱱᱟ? ᱟᱭᱳ ᱦᱚᱲᱟᱜ ᱱᱤᱭᱚᱢ ᱱᱚᱜᱼᱚᱭ ᱧᱮᱞ ᱠᱮᱫᱟᱢ ᱜᱚ? ᱟ ᱜᱚ? ᱪᱤᱠᱟᱹᱭᱮᱱᱟ? ᱪᱤᱠᱟᱹᱭᱮᱱᱟ ᱛᱮᱜᱮ ᱪᱟᱞᱟᱜᱼᱟ? ᱥᱟᱞᱟ ᱵᱟᱵᱟ ᱦᱚᱲ ᱛᱤᱱᱟᱹᱜ ᱥᱟᱞᱟ ᱨᱟᱱᱮ ᱵᱷᱟᱱᱮ ᱵᱟᱯᱞᱟ ᱠᱟᱛᱮ ᱟᱹᱜᱩ ᱢᱮᱭᱟ, ᱵᱟᱯᱞᱟ ᱨᱮ ᱛᱤᱱᱟᱹᱜ ᱰᱷᱮᱨ ᱠᱷᱚᱨᱪᱟᱜ ᱠᱟᱱᱟᱢ ᱵᱟᱲᱟᱭᱟ? ᱚᱠᱚᱭ ᱞᱟᱹᱭᱟᱢ ᱠᱟᱱᱟ? ᱴᱟᱠᱟ ᱯᱚᱭᱥᱟ ᱵᱟᱝ ᱠᱟᱛᱮ, ᱦᱚᱨᱚᱜ ᱵᱟᱸᱫᱮ ᱵᱟᱸᱫᱮ ᱠᱟᱛᱮ, ᱡᱟᱜᱟ ᱡᱩᱢᱤ ᱵᱟᱸᱫᱮ ᱠᱟᱛᱮ ᱥᱟᱞᱟ ᱩᱱᱤ ᱵᱟᱯᱞᱟ ᱟᱹᱜᱩᱭᱟᱢ ᱵᱟᱹᱦᱩ ᱠᱩᱲᱤ ᱥᱟᱞᱟ ᱟᱨᱦᱚᱸ ᱪᱤᱠᱟᱹᱭᱮᱱᱟ? ᱪᱤᱠᱟᱹᱭᱮᱱᱟ? ᱮᱭᱟ, ᱵᱟᱲᱟᱭᱟᱢ, ᱦᱟᱱᱮ ᱦᱟᱱᱮ ᱵᱟᱝ ᱦᱚᱞᱟ ᱞᱤᱯᱤᱥᱴᱤᱠ ᱠᱤᱨᱤᱧ ᱟᱹᱫᱤᱧ ᱛᱟᱦᱮᱸᱜᱼᱟ ᱢᱮᱞᱟ ᱨᱮ᱾ ᱟᱨ ᱟᱢ ᱫᱚᱢ ᱠᱤᱨᱤᱧᱟᱹᱧ ᱠᱟᱱᱟ ᱵᱟᱝ ᱛᱷᱚᱨ, ᱚᱱᱟ ᱛᱮ ᱵᱟᱝ ᱤᱧ ᱠᱤᱨᱤᱧ ᱦᱚᱪᱚᱭᱮᱫ ᱠᱚᱣᱟ᱾ ᱚᱠᱚᱭᱴᱟᱜ ᱠᱚᱲᱟ ᱠᱟᱱᱟ ᱩᱱᱟᱹᱜ ᱦᱤᱢᱢᱚᱛ ᱵᱟᱞᱟ ᱫᱟᱨ ᱠᱟᱱᱟᱭ? ᱦᱟᱱᱮ ᱦᱟᱱᱛᱮ ᱨᱮ, ᱩᱱᱤ ᱦᱟᱱᱛᱮ ᱨᱮ ᱦᱮᱱᱟᱭ᱾ ᱩᱱᱤ ᱢᱳᱵᱟᱭᱤᱞ ᱵᱟᱞᱟ? ᱦᱮᱸ, ᱩᱱᱤ ᱢᱳᱵᱟᱭᱤᱞ ᱵᱟᱞᱟ᱾ ᱟᱢ ᱟᱹᱰᱤ ᱢᱟᱨᱟᱝ ᱵᱚᱥ ᱠᱟᱱᱟᱢ ᱟᱢ᱾ ᱥᱟᱞᱟ ᱤᱧ ᱵᱟᱹᱦᱩ ᱨᱮ ᱟᱢ ᱥᱟᱞᱟ ᱦᱟᱛᱮᱢ ᱞᱟᱜᱟᱣᱟ ᱟᱢ᱾ ᱥᱟᱞᱟ ᱵᱚᱦᱚᱜ ᱢᱩ ᱛᱷᱚᱛᱱᱟ ᱵᱟᱝ ᱠᱟᱛᱮ ᱞᱟᱝ ᱢᱮᱫ ᱞᱟᱝ ᱡᱚᱢ ᱛᱟᱢᱟᱧ ᱞᱟᱹᱭᱟᱢ ᱠᱟᱱᱟ᱾ ᱟᱢ ᱨᱟᱸᱜᱟᱣ ᱦᱚᱪᱚᱭᱤᱫᱤᱧ ᱠᱟᱱᱟ᱾ ᱵᱟᱞᱟᱝ ᱡᱚᱢ ᱠᱷᱟᱱ ᱞᱟᱹᱭᱟᱢ ᱠᱟᱱᱟ, ᱡᱟᱹᱯᱤᱫ ᱡᱤᱨᱟᱹ ᱫᱚ ᱡᱟᱹᱱᱩᱢ ᱞᱟᱝ ᱠᱩᱴᱟᱹᱢ ᱵᱤᱫ ᱛᱟᱢᱟᱧ ᱞᱟᱹᱭᱟᱢ ᱠᱟᱱᱟ᱾ ᱤᱧ ᱠᱷᱚᱡ ᱪᱷᱚᱲ ᱠᱟᱛᱮ ᱞᱟᱹᱭᱟᱢ ᱠᱟᱱᱟ, ᱮᱴᱟᱜ ᱠᱚᱲᱟ ᱴᱷᱮᱱ ᱱᱚᱡᱚᱨ ᱵᱟᱹᱜᱤ ᱢᱮ᱾ ᱟᱨ ᱵᱟᱝᱠᱷᱟᱡ? ᱟᱨ ᱵᱟᱠᱷᱟᱡ? ᱟᱨ ᱵᱟᱠᱷᱟᱡ ᱫᱚ ᱞᱟᱹᱭᱟᱢ ᱠᱟᱱᱟ, ᱡᱚᱠᱷᱚᱱ ᱢᱤᱫ ᱴᱷᱮᱱ ᱞᱟᱝ ᱜᱤᱛᱤᱡ ᱠᱚᱜᱼᱟ, ᱟᱢᱮᱢ ᱡᱟᱹᱯᱤᱫ ᱦᱤᱲᱤᱧᱟ᱾ ᱡᱟᱹᱯᱤᱫ ᱦᱤᱲᱤᱧ ᱞᱟᱹᱭᱟᱢ ᱠᱟᱱᱟ, ᱟᱢᱟᱜ ᱵᱚᱦᱚᱜ ᱨᱮ ᱰᱤᱵᱟᱹ ᱥᱩᱱᱩᱢ ᱫᱩᱞ ᱠᱟᱛᱮ ᱞᱟᱝ ᱡᱮᱨᱮᱫ ᱜᱚᱡ ᱢᱮᱭᱟᱧ ᱞᱟᱹᱭᱟᱢ ᱠᱟᱱᱟ᱾ ᱩᱱᱟᱹᱜ ᱦᱤᱢᱢᱚᱛᱫᱟᱨ ᱠᱚᱲᱟ ᱠᱟᱹᱱᱟᱹᱧ᱾ ᱟᱫᱚ ᱤᱧ ᱜᱚᱡ ᱞᱮᱱᱠᱷᱟᱱ ᱟᱢ ᱫᱚ ᱵᱟᱢ ᱨᱟᱸᱰᱟᱜᱼᱟ? ᱪᱮᱫ ᱭᱟ ᱢᱮᱱ ᱠᱮᱫᱟ, ᱞᱟᱱᱴᱟᱜ ᱟᱹᱧ? ᱟᱡ ᱮ ᱜᱚᱡᱚᱜ ᱠᱷᱟᱡ ᱞᱟᱱᱴᱟᱜᱼᱟ᱾ ᱞᱟᱱᱴᱟ ᱠᱟᱛᱮᱧ ᱜᱷᱟᱱᱴᱟ ᱵᱟᱲᱟᱭᱟ᱾ ᱮᱱᱟ ᱠᱚ ᱢᱮᱱᱟ ᱨᱟᱺᱰᱤᱜ ᱟᱢ᱾ ᱚᱱᱟ ᱢᱮ ᱠᱩᱲᱤ ᱠᱚ ᱢᱮ ᱨᱟᱺᱰᱤᱜᱼᱟ, ᱠᱚᱲᱟ ᱫᱚ ᱪᱤᱞᱤ ᱠᱚ ᱢᱮᱛᱟ ᱠᱚᱣᱟ? ᱞᱟᱱᱴᱟᱜ ᱟᱹᱧ᱾ ᱦᱚᱲ ᱥᱟᱢᱟᱝ ᱞᱟᱱᱴᱟ ᱦᱚᱪᱚ ᱢᱮᱭᱟ᱾ ᱥᱚᱨᱚᱢ ᱢᱮᱱᱟᱜ ᱛᱟᱭᱟ᱾ ᱤᱧᱟᱹᱜ ᱫᱚ ᱩᱢᱮᱨ ᱫᱷᱚᱨᱚᱢ ᱫᱚ ᱵᱟᱹᱱᱩᱜᱼᱟ? ᱦᱮᱸ? ᱠᱚᱲᱟ ᱜᱤᱫᱽᱨᱟᱹᱧ ᱡᱚᱱᱚᱢ ᱱᱟᱹᱧ, ᱩᱱᱟᱹᱜ ᱠᱟᱹᱴᱤᱡ ᱠᱷᱚᱡ ᱮᱸᱜᱟᱢᱮᱢ ᱠᱟᱱᱟᱢ᱾ ᱵᱟᱞᱮ ᱨᱮᱫᱚ ᱡᱟᱦᱟᱸ ᱞᱮᱠᱟ ᱜᱮ, ᱠᱤᱪᱨᱤᱡ ᱞᱟᱫᱮ ᱛᱮᱦᱚᱸ ᱦᱩᱭᱩᱜ ᱜᱮᱭᱟ᱾ ᱱᱤᱛᱚᱜ ᱱᱚᱛᱮ ᱫᱚᱧ ᱞᱟᱹᱴᱩᱭᱮᱱ ᱠᱷᱟᱱ ᱵᱟᱨᱭᱟ ᱵᱷᱩᱜᱟᱹᱜ ᱨᱮ ᱯᱮᱱᱴ ᱦᱩᱨᱟᱹᱲ ᱠᱟᱛᱮᱧ ᱦᱚᱨᱚᱜ ᱮᱫᱟ᱾ ᱛᱚᱵᱮ ᱞᱟᱱᱴᱟ ᱦᱚᱪᱚ ᱢᱮᱭᱟᱭ᱾ ᱮᱱᱟ ᱵᱟᱲᱟᱭᱟᱢ, ᱡᱚᱠᱷᱚᱱ ᱟᱢᱮᱢ ᱜᱚᱡ ᱞᱮᱱᱠᱷᱟᱱ ᱫᱚ ᱢᱟᱱᱮᱧ ᱨᱟᱺᱰᱤᱜᱼᱟ᱾ ᱵᱟᱝ ᱭᱟ, ᱚᱱᱟ ᱵᱟᱠᱚ ᱢᱮᱱ᱾ ᱚ, ᱨᱟᱸᱰᱟᱜ ᱟᱹᱧ, ᱨᱟᱸᱰᱟᱜ ᱟᱹᱧ, ᱵᱟᱝ? ᱦᱳᱭ, ᱨᱟᱸᱰᱟᱜ ᱟᱠᱚ᱾ ᱤᱧ ᱫᱚ ᱪᱤᱠᱟᱹᱧ ᱵᱩᱡᱷᱟᱹᱣ ᱠᱮᱫᱟ, ᱤᱧ ᱞᱟᱱᱴᱟᱜᱼᱟ᱾ ᱤᱧ ᱫᱚ ᱚᱱᱟ ᱫᱚ ᱵᱟᱝ, ᱟᱢ ᱫᱚ ᱵᱟᱹᱧ ᱠᱩᱥᱤᱭᱟᱢᱟ, ᱩᱱᱤ ᱠᱚᱲᱟ ᱜᱮ ᱤᱧ ᱫᱚᱧ ᱠᱩᱥᱤᱭᱟᱭ ᱠᱟᱱᱟ᱾ ᱮᱱᱟ ᱵᱟᱲᱟᱭᱟᱢ, ᱤᱧ ᱫᱚ ᱟᱹᱰᱤ ᱠᱟᱹᱴᱤᱡ ᱨᱮ ᱵᱟᱞᱮ ᱨᱮ ᱮᱴᱟᱜ ᱦᱚᱲ ᱴᱷᱮᱱ ᱤᱧ ᱦᱟᱨᱟᱣ ᱟᱠᱟᱱᱟ᱾ ᱵᱟᱲᱟᱭᱟᱢ, ᱛᱤᱦᱤᱧᱤᱧ ᱞᱟᱹᱭ ᱩᱛᱟᱹᱨᱟᱢ ᱠᱟᱱᱟ᱾ ᱢᱤᱫᱴᱮᱡ ᱵᱩᱲᱦᱤ ᱟᱭᱳ ᱦᱚᱲ ᱤᱧ ᱫᱚ ᱦᱟᱞᱟᱝ ᱠᱟᱛᱮ ᱤᱫᱤ ᱠᱟᱛᱮ ᱦᱟᱨᱟᱣ ᱟᱠᱟᱫᱤᱧᱟ᱾ ᱤᱧ ᱨᱮᱱ ᱟᱭᱳ ᱵᱟᱵᱟ ᱫᱚ ᱞᱟᱹᱭᱟᱢ ᱠᱟᱱᱟ, ᱵᱟᱝ ᱫᱚ ᱜᱚᱡ ᱠᱟᱛᱮ ᱵᱟᱝ ᱫᱚ ᱡᱤᱣᱮᱫ ᱠᱚ ᱜᱤᱰᱤ ᱦᱚᱴᱚ ᱠᱟᱹᱫᱤᱧ ᱛᱟᱦᱮᱸᱫ, ᱚᱸᱰᱮ ᱠᱚ ᱦᱟᱞᱟᱝ ᱠᱟᱛᱮ ᱤᱧ ᱫᱚᱠᱚ ᱦᱟᱨᱟᱣ ᱟᱠᱟᱫᱤᱧᱟ ᱮᱴᱟᱜ ᱦᱚᱲ ᱚᱲᱟᱜ ᱨᱮ᱾ ᱤᱧ ᱦᱚᱸ ᱪᱚ ᱢᱟᱧ ᱵᱟᱰᱟᱭ ᱜᱮᱭᱟ, ᱦᱟᱱᱟ ᱱᱟ ᱥᱚᱰᱚᱨ ᱨᱮ, ᱦᱟᱝ? ᱦᱮᱸ, ᱥᱚᱰᱚᱨ ᱨᱮᱠᱚ ᱠᱟᱹᱢᱤᱭᱟ᱾ ᱵᱟᱝ ᱭᱟ, ᱥᱚᱰᱚᱨ ᱠᱚ ᱜᱤᱰᱤ ᱞᱮ ᱢᱮ ᱫᱚ᱾ ᱪᱤᱞᱤ ᱠᱟᱱᱟ ᱱᱟ ᱥᱩᱣᱟᱹᱨ ᱠᱟ ᱢᱟᱛᱷᱟ ᱠᱟ ᱜᱷᱩᱨᱤᱡ ᱵᱚᱦᱚᱜ? ᱵᱟᱢ ᱨᱟᱸᱜᱟᱣ ᱜᱚ? ᱦᱟ? ᱢᱤᱫ ᱫᱤᱱ ᱢᱮᱛᱟᱭ ᱠᱟᱹᱱᱟᱹᱧ, "ᱦᱮᱸᱫᱟ ᱨᱮ, ᱪᱟᱞᱟᱜ ᱢᱮ᱾" ᱤᱫᱤ ᱦᱚᱧ ᱤᱫᱤ ᱵᱟᱲᱟ ᱟᱠᱟᱫᱮᱭᱟ, ᱵᱮᱪᱟᱨᱟ ᱪᱮᱫ ᱮ ᱢᱮᱱᱟ, ᱫᱚ ᱵᱟᱹᱧ ᱨᱚᱲ ᱵᱟᱲᱟᱭᱮᱫᱟ ᱛᱮ᱾ ᱟᱨᱮ, ᱫᱩᱞᱟᱹᱲ ᱨᱮᱭᱟᱜ ᱠᱟᱛᱷᱟ ᱫᱚ ᱡᱚᱛᱚ ᱦᱚᱲ ᱴᱷᱮᱱ ᱥᱚᱫᱚᱨ ᱜᱚ᱾ ᱫᱩᱞᱟᱹᱲ ᱫᱚ ᱵᱟᱠᱚ ᱥᱚᱫᱚᱨᱟ᱾ ᱤᱫᱤ ᱫᱚᱧ ᱤᱫᱤ ᱵᱟᱲᱟ ᱟᱠᱟᱫᱮ ᱜᱮᱭᱟ, ᱛᱚ ᱪᱚᱞᱚᱱ ᱵᱮᱣᱦᱟᱨ ᱫᱚ ᱵᱟᱹᱧ ᱠᱩᱥᱤᱭᱟᱛᱟᱭᱟ ᱠᱩᱥᱤ ᱫᱚ᱾ ᱢᱤᱫ ᱫᱤᱱᱤᱧ ᱢᱮᱛᱟᱭ ᱠᱟᱱᱟ, "ᱦᱮᱸᱫᱟ ᱜᱮ, ᱵᱮᱞᱟ ᱠᱷᱚᱡ ᱜᱮ ᱫᱟᱜ ᱠᱚᱫᱚ ᱞᱩ ᱛᱮᱭᱟᱨ ᱴᱷᱤᱠ ᱠᱟᱢ, ᱧᱤᱫᱟᱹ ᱧᱩᱛ ᱫᱚ ᱞᱟᱹᱭᱟᱢ ᱠᱟᱱᱟᱭ, ᱵᱤᱡᱽᱞᱤ ᱠᱚᱭ ᱫᱟᱹᱲᱟ, ᱪᱤᱠᱟᱹᱭᱟ, ᱧᱩᱛᱩᱜ ᱟᱢ, ᱛᱚᱦᱚᱫᱚᱜ ᱟᱢ᱾" ᱮᱠᱟᱞ ᱞᱟᱹᱭᱟᱢ ᱠᱟᱱᱟᱭ, ᱪᱟᱞᱟᱣ ᱢᱟᱭ ᱪᱟᱞᱟᱣ ᱱᱟᱭ᱾ ᱪᱟᱞᱟᱜ ᱞᱟᱹᱜᱤᱫ ᱮ, ᱪᱮᱫ ᱮ ᱵᱩᱡᱷᱟᱹᱣ ᱠᱮᱫᱟ? ᱠᱟᱸᱰᱟ ᱦᱚᱭᱟ ᱵᱤᱲᱛᱩᱡ ᱟᱠᱟᱱ, ᱠᱟᱸᱰᱟ ᱥᱟᱵ ᱠᱟᱛᱮ ᱜᱮ ᱪᱟᱞᱟᱣ ᱱᱟ᱾ ᱮᱠᱟ ᱠᱩᱧ ᱜᱷᱟᱴ, ᱠᱩᱧ ᱜᱷᱟᱴᱮ ᱪᱟᱞᱟᱣ ᱱᱟ, ᱞᱟᱹᱭᱟᱢ ᱠᱟᱱᱟ, ᱠᱟᱸᱰᱟᱭ ᱯᱟᱹᱥᱤ ᱠᱮᱫ᱾ ᱟᱨ ᱢᱮᱱᱫᱚᱧ ᱢᱮᱛᱟᱭ ᱠᱟᱱ ᱛᱟᱦᱮᱸ ᱜᱮᱭᱟ, "ᱰᱷᱮᱠᱚᱡ ᱛᱮ ᱪᱟᱞᱟᱣ ᱢᱮ, ᱚᱱᱟ ᱫᱚ ᱠᱷᱟᱹᱞᱤ ᱛᱤ ᱨᱟᱲᱟᱣ ᱛᱮᱜᱮ ᱩᱰᱩᱠᱚᱜᱼᱟ᱾" ᱪᱟᱞᱟᱣ ᱢᱟ ᱪᱟᱞᱟᱣ ᱱᱟ ᱠᱩᱧ ᱛᱮ, ᱠᱟᱸᱰᱟᱭ ᱯᱟᱹᱥᱤ ᱠᱮᱫ, ᱴᱟᱸᱰᱟ ᱠᱮᱫ, ᱥᱟᱞᱟ ᱨᱚᱴᱮ ᱠᱚ ᱪᱟᱦᱟᱵ ᱪᱟᱵᱟ ᱠᱮᱫ᱾ ᱪᱟᱦᱟᱵ ᱪᱟᱵᱟ ᱠᱮᱫ ᱢᱟ ᱢᱮᱫ ᱴᱷᱩᱭᱮᱱ ᱛᱟᱠᱚ᱾ ᱤᱧ ᱫᱚ ᱠᱩᱧ ᱛᱮ ᱪᱟᱞᱟᱜ ᱤᱧ ᱢᱮᱱ ᱟᱠᱟᱫ ᱢᱮᱭᱟ, ᱥᱟᱱᱟᱢ ᱫᱟᱜ ᱮᱢ ᱥᱮᱭᱟ ᱪᱟᱵᱟ ᱦᱚᱪᱚ ᱠᱮᱫᱟ᱾ ᱪᱤᱠᱟᱹᱭᱮᱱᱟ ᱟᱫᱚ? ᱠᱩᱧ ᱨᱮ ᱵᱟᱹᱧ ᱞᱩᱭ ᱠᱷᱟᱱ ᱫᱚ ᱛᱚᱵᱮ ᱚᱠᱟᱨᱤᱧ ᱞᱩᱭᱟ? ᱚᱱᱟ ᱯᱮᱱᱴ ᱦᱚᱨᱚᱜ ᱠᱟᱛᱮ ᱪᱟᱞᱟᱜ ᱢᱮ ᱟᱫᱚ᱾ ᱮᱭᱟ, ᱵᱟᱢ ᱠᱤᱨᱤᱧ ᱟᱹᱧ ᱠᱷᱟᱱ ᱫᱚ ᱪᱮᱫ ᱯᱮᱱᱴ ᱤᱧ ᱦᱚᱨᱚᱜᱟ ᱞᱟᱹᱭ ᱢᱮᱥᱮ? ᱯᱮᱱᱴ ᱦᱚᱨᱚᱜ ᱠᱟᱛᱮ ᱵᱟᱢ ᱪᱟᱞᱟᱜᱼᱟ, ᱵᱟᱢ ᱞᱩᱭᱟ? ᱪᱮᱛᱟᱱ ᱴᱚᱞᱟ ᱨᱮᱱ ᱥᱤᱵᱞᱟᱞ, ᱟᱢ ᱡᱟᱦᱟᱸ ᱨᱮᱜᱮ ᱢᱮᱱᱟᱢ, ᱱᱚᱰᱮ ᱠᱚᱢᱮᱱᱴᱨᱤ ᱵᱚᱠᱥ ᱨᱮᱢ ᱦᱤᱡᱩᱜᱼᱟ᱾ ᱟᱪᱪᱷᱟ, ᱴᱷᱤᱠ ᱜᱮᱭᱟ, ᱱᱚᱜᱼᱚᱭ ᱦᱤᱡᱩᱜ ᱢᱮ ᱱᱚᱛᱮ᱾ ᱪᱮᱫ ᱠᱟᱱᱟ? ᱟᱢ ᱛᱚ ᱤᱧ ᱠᱷᱟᱹᱛᱤᱨ ᱛᱮᱜᱮᱢ ᱦᱮᱡ ᱟᱠᱟᱱᱟ᱾ ᱦᱳᱭ, ᱤᱧ ᱦᱚᱸ ᱟᱢ ᱠᱷᱟᱹᱛᱤᱨ ᱛᱮᱜᱮᱧ ᱦᱮᱡ ᱤᱧ ᱦᱚᱸ ᱟᱢ ᱠᱷᱟᱹᱛᱤᱨ ᱛᱮᱜᱮᱧ ᱦᱮᱡ ᱟᱠᱟᱱᱟ᱾ ᱪᱮᱫ ᱭᱟᱧ ᱞᱟᱹᱭ ᱢᱟ? ᱪᱮᱫ? ᱤᱧ ᱵᱟᱝ ᱠᱷᱟᱹᱴ ᱠᱚ ᱮᱜᱮᱨᱫᱤᱧ ᱠᱟᱱᱟ ᱚᱲᱟᱜ ᱨᱮ᱾ ᱚᱠᱚᱭ ᱮᱜᱮᱨᱮᱫ ᱢᱮᱭᱟ? ᱤᱧ ᱜᱚᱜᱚ᱾ ᱟᱢ ᱜᱚᱜᱚ? ᱦᱳᱭ᱾ ᱮᱱᱟ ᱟᱢ ᱜᱚᱜᱚ ᱫᱚ ᱡᱚᱱᱚᱢ ᱠᱟᱜ ᱢᱮᱭᱟ, ᱢᱤᱫ ᱵᱟᱨ ᱠᱟᱛᱷᱟ ᱫᱚ ᱡᱚᱠᱷᱚᱱᱮᱢ ᱵᱟᱹᱲᱤᱡ ᱠᱷᱟᱡ ᱵᱟᱭ ᱮᱜᱮᱨ ᱢᱮᱭᱟ? ᱢᱤᱛᱟᱹᱧ ᱠᱟᱱᱟ ᱪᱮ, ᱚᱠᱚᱭᱴᱟᱜ ᱠᱚᱲᱟ ᱥᱚᱸᱜᱮᱢ ᱜᱟᱞᱢᱟᱨᱟᱜ ᱠᱟᱱᱟ, ᱪᱟᱞᱟᱣ ᱩᱛᱟᱹᱨ ᱢᱮ ᱩᱱᱤ ᱠᱩᱲᱤ ᱥᱚᱸᱜᱮ ᱜᱮ᱾ ᱤᱧ ᱫᱚ ᱛᱮᱦᱮᱧ ᱤᱫᱤᱭᱤᱧ ᱢᱮ᱾ ᱟᱨ ᱡᱚᱠᱷᱚᱱ ᱟᱢᱤᱧ ᱤᱫᱤ ᱢᱮᱭᱟ, ᱪᱮᱫ ᱤᱧ ᱫᱚ ᱵᱟᱭ ᱡᱟᱶᱟᱭ ᱠᱚᱲᱟ ᱦᱩᱭᱩᱜᱼᱟ? ᱡᱟᱶᱟᱭ ᱠᱚᱲᱟ ᱵᱟᱭ ᱦᱩᱭᱩᱜᱼᱟ ᱜᱚ? ᱟ ᱜᱚ! ᱡᱟᱶᱟᱭ ᱠᱚᱲᱟ ᱵᱟᱭ ᱦᱩᱭᱩᱜᱼᱟ? ᱤᱧ ᱵᱟᱹᱧ ᱜᱚᱜᱚᱭᱟ? ᱟᱢ ᱜᱚᱜᱚ ᱴᱷᱮᱡ ᱜᱮᱢ ᱛᱟᱦᱮᱱᱟ? ᱟᱢ ᱵᱟᱵᱟ ᱴᱷᱮᱡ ᱜᱮᱢ ᱛᱟᱦᱮᱱᱟ? ᱟᱢ ᱵᱟᱵᱟᱭ ᱫᱚᱦᱚ ᱢᱮᱭᱟ? ᱵᱟᱝ, ᱟᱢ ᱫᱚᱦᱚᱧᱟ ᱟᱢ᱾ ᱤᱧ ᱢᱟᱧ ᱫᱚᱦᱚ ᱢᱮᱭᱟ᱾ ᱤᱧ ᱫᱚᱧ ᱟᱲᱟᱜ ᱜᱤᱰᱤ ᱠᱟᱢᱟ? ᱩᱱᱟᱹᱜ ᱦᱤᱨᱳ ᱠᱩᱲᱤᱧ ᱟᱲᱟᱜ ᱜᱤᱰᱤ ᱠᱟᱭᱟ ᱡᱤ, ᱱᱩᱱᱩ ᱨᱮ ᱛᱤᱱᱟᱹᱜ ᱥᱟᱞᱟ ᱯᱟᱹᱦᱤᱞ ᱠᱚ ᱢᱮᱱᱮᱫ ᱠᱟᱱ ᱛᱟᱦᱮᱸ ᱟᱹᱣᱨᱤ ᱵᱤᱡᱽᱞᱤ ᱦᱤᱡᱩᱜ ᱨᱮ᱾ ᱵᱤᱡᱽᱞᱤ ᱠᱟᱠᱷᱟᱱ ᱛᱮ ᱟᱵᱚ ᱵᱚᱱ ᱢᱮᱱᱮᱫ ᱠᱟᱱ ᱛᱟᱦᱮᱸ, "ᱛᱤᱥ ᱦᱤᱡᱩᱜᱼᱟ, ᱛᱤᱥ ᱦᱤᱡᱩᱜᱼᱟ, ᱦᱟᱱᱟᱧ ᱪᱟᱞᱟᱣᱟ, ᱴᱤᱵᱷᱤᱧ ᱪᱟᱞᱟᱣᱟ, ᱦᱟᱱᱟᱧ ᱪᱟᱞᱟᱣᱟ", ᱞᱟᱹᱭᱟᱢ ᱠᱟᱱᱟ, ᱯᱟᱝᱠᱷᱟ ᱱᱤᱱᱟᱹᱜ ᱰᱷᱮᱨᱤᱧ ᱪᱟᱞᱟᱣᱟ᱾ ᱟᱨ ᱥᱟᱞᱟ ᱵᱤᱡᱽᱞᱤ ᱦᱮᱡ ᱞᱮᱱᱠᱷᱟᱱ ᱥᱟᱞᱟ ᱮᱥᱮᱞ ᱮᱥᱮᱞ ᱜᱤᱫᱽᱨᱟᱹ ᱠᱚ ᱦᱩᱭᱩᱜ ᱛᱟᱞᱮᱭᱟ᱾ ᱥᱟᱞᱟ ᱠᱟᱱᱟ ᱯᱟᱹᱦᱤᱞ ᱚᱠᱛᱮ ᱨᱮᱠᱚ ᱢᱮᱱᱮᱫ ᱠᱟᱱ ᱛᱟᱦᱮᱸᱜᱼᱟ, ᱪᱮᱫ ᱠᱚ ᱢᱮᱱᱮᱫ ᱠᱟᱱ ᱛᱟᱦᱮᱸᱜᱼᱟ? ᱡᱟᱦᱟᱸᱭ ᱱᱮᱛᱟ ᱜᱮ ᱡᱤᱛᱟᱹᱣᱟᱭ, ᱱᱩᱭ ᱤᱧ ᱯᱮ ᱡᱤᱛᱟᱹᱣ ᱞᱤᱧ ᱠᱷᱟᱡ ᱵᱤᱡᱽᱞᱤ ᱵᱤᱞ ᱮᱢᱚᱜ ᱵᱟᱝ ᱦᱩᱭᱩᱜᱼᱟ᱾ ᱥᱟᱞᱟ ᱱᱚᱛᱮ ᱡᱮᱨᱮᱫ ᱢᱮᱭᱟ, ᱥᱟᱞᱟ ᱵᱤᱡᱽᱞᱤ ᱵᱤᱞ ᱦᱚᱸ ᱞᱟᱜᱟᱜᱼᱟ᱾ ᱛᱚᱵᱮ ᱵᱟᱝ ᱞᱟᱜᱟᱜᱼᱟ? ᱥᱟᱞᱟ ᱵᱤᱡᱽᱞᱤ ᱠᱟᱠᱷᱟᱱ ᱛᱮ ᱚᱱᱟ ᱵᱟᱝ ᱦᱮᱡ ᱞᱮᱱ ᱠᱷᱟᱡ, ᱱᱤᱛᱚᱜ ᱵᱤᱡᱽᱞᱤ ᱦᱮᱡ ᱮᱱᱟ, ᱛᱤᱱᱟᱹᱜ ᱰᱷᱮᱨ ᱦᱚᱲ ᱠᱚ ᱠᱮᱨᱮᱰ ᱜᱚᱡᱚᱜ ᱠᱟᱱᱟ᱾ ᱛᱚᱵᱮ ᱵᱤᱡᱽᱞᱤ ᱟᱹᱰᱤ ᱠᱩᱥᱤ, ᱟᱞᱮ ᱱᱟ ᱦᱟᱸᱰᱮ, ᱱᱚᱰᱮ, ᱱᱚᱰᱮ ᱵᱤᱫ ᱯᱮ ᱠᱷᱩᱱᱴᱤ, ᱱᱚᱰᱮ, ᱱᱚᱰᱮ ᱵᱤᱫ ᱯᱮ᱾ ᱚᱠᱟ ᱞᱮᱠᱟ ᱢᱤᱫᱴᱮᱡ ᱜᱤᱧ ᱫᱟᱞ ᱯᱚᱥᱟᱜ ᱠᱮᱫ᱾ ᱟᱭᱳ ᱜᱳ᱾ ᱥᱟᱞᱟ ᱱᱤᱛᱚᱜ ᱱᱚᱜᱼᱚᱭ ᱟᱸᱡᱚᱢ ᱢᱮ᱾ ᱦᱮᱸ, ᱨᱚᱲ ᱢᱮ᱾ ᱦᱮᱸ, ᱟᱞᱟᱝ ᱫᱚ ᱱᱤᱛᱚᱜ ᱫᱚ ᱢᱚᱴᱚᱨ ᱞᱟᱝ ᱦᱟᱛᱟᱣᱟ᱾ ᱦᱮᱸ᱾ ᱯᱮᱸᱭᱟᱡᱽ ᱞᱟᱝ ᱪᱟᱥᱟ, ᱟᱹᱞᱩ ᱦᱚᱸ᱾ ᱦᱮᱸ, ᱟᱹᱞᱩ ᱦᱚᱸ᱾ ᱦᱮᱸ? ᱦᱮᱸ᱾ ᱟᱨ ᱵᱮᱸᱜᱟᱲ? ᱵᱮᱸᱜᱟᱲ ᱦᱚᱸ᱾ ᱚᱠᱟᱴᱟᱜ? ᱡᱤᱞᱤᱧᱟ᱾ ᱦᱮᱸ ᱢᱟ ᱴᱷᱤᱠ ᱜᱮᱭᱟ, ᱚᱱᱟ ᱠᱷᱟᱡ ᱚᱱᱟᱜᱮ, ᱤᱧ ᱵᱟᱝ ᱛᱟᱦᱮᱱ ᱜᱷᱟᱹᱲᱤ ᱠᱷᱟᱡ, ᱤᱧ ᱵᱟᱹᱧ ᱛᱟᱦᱮᱱ ᱜᱷᱟᱹᱲᱤ ᱚᱱᱟ ᱠᱟᱹᱢᱤ ᱮᱢᱟ᱾ ᱪᱮᱫ ᱠᱟᱹᱢᱤ ᱮᱢᱟᱭᱟ? ᱦᱮᱸ? ᱪᱮᱫ? ᱪᱮᱫ ᱠᱟᱹᱢᱤ ᱵᱟᱭ ᱮᱢᱟ? ᱮᱱᱟ ᱩᱛᱩᱭ ᱛᱮᱭᱟᱜ ᱫᱚ ᱵᱟᱭ ᱠᱟᱹᱢᱤ ᱮᱢᱟ? ᱚ, ᱩᱛᱩᱭ ᱛᱮᱭᱟᱜ᱾ ᱦᱮᱸᱫᱮᱭᱟ ᱫᱚ ᱯᱟᱥᱮ ᱵᱟᱯᱮ ᱠᱩᱥᱤᱭᱟᱜ? ᱦᱮᱸᱫᱮᱭᱟ? ᱵᱟᱝ, ᱦᱮᱸᱫᱮᱭᱟ ᱫᱚ ᱵᱟᱝ᱾ ᱮᱱᱟ ᱵᱟᱲᱟᱭᱟ? ᱵᱟᱲᱟᱭ ᱜᱮᱭᱟᱢ ᱥᱮ ᱵᱟᱢ ᱵᱟᱲᱟᱭᱟ? ᱵᱟᱹᱧ ᱵᱟᱰᱟᱭᱟ᱾ ᱟᱪᱪᱷᱟ, ᱟᱭᱳ ᱦᱚᱲ ᱠᱚ ᱞᱟᱹᱲᱦᱟᱹᱭ ᱡᱷᱟᱜᱽᱲᱟᱜᱼᱟ ᱜᱤᱫᱽᱨᱟᱹ ᱠᱷᱟᱹᱛᱤᱨ ᱛᱮ, ᱵᱟᱝ? ᱦᱮᱸ? ᱜᱤᱫᱽᱨᱟᱹ ᱠᱷᱟᱹᱛᱤᱨ ᱛᱮᱠᱚ ᱟᱭᱳ ᱦᱚᱲ ᱠᱚ ᱞᱟᱹᱲᱦᱟᱹᱭ ᱡᱷᱟᱜᱽᱲᱟᱜᱼᱟ᱾ ᱟᱭᱳ ᱦᱚᱲ ᱦᱚᱸ ᱢᱮᱱᱟ, "ᱤᱧ ᱨᱮᱱ ᱜᱤᱫᱽᱨᱟᱹ ᱠᱟᱱᱟᱭ", ᱛᱚ ᱵᱟᱵᱟ ᱦᱚᱲ ᱦᱚᱸᱭ ᱢᱮᱱᱟ, "ᱤᱧ ᱨᱮᱱ ᱜᱤᱫᱽᱨᱟᱹ ᱠᱟᱱᱟᱭ᱾" ᱛᱚ ᱜᱤᱫᱽᱨᱟᱹ ᱫᱚ ᱚᱠᱚᱭ ᱨᱮᱱ ᱠᱚ ᱦᱩᱭᱩᱜᱼᱟ? ᱚᱠᱚᱭ ᱨᱮᱱ ᱠᱚ ᱦᱩᱭᱩᱜᱼᱟ? ᱟᱭᱳ ᱦᱚᱲ ᱨᱮᱱ᱾ ᱟᱭᱳ ᱦᱚᱲ ᱨᱮᱱ᱾ ᱟᱹᱠᱤᱞ ᱛᱮᱢ ᱱᱩᱱᱩ ᱦᱟᱨᱟᱭᱟ, ᱟᱢ ᱨᱮᱱ ᱫᱚ ᱵᱟᱭ ᱦᱩᱭᱩᱜᱼᱟ᱾ ᱵᱟᱵᱟ ᱦᱚᱲ ᱨᱮᱱ ᱠᱚ ᱦᱩᱭᱩᱜᱼᱟ᱾ ᱛᱚ ᱟᱭᱳ ᱦᱚᱲ ᱫᱚ ᱯᱟᱹᱨᱤᱥ ᱫᱚ ᱵᱟᱯᱮ ᱦᱟᱹᱴᱤᱧ ᱠᱚ ᱠᱟᱱᱟ? ᱦᱟᱹᱴᱤᱧ ᱜᱮ? ᱦᱟᱹᱴᱤᱧ? ᱟᱱᱟ, ᱨᱚᱲ ᱢᱮ᱾ ᱦᱟᱹᱴᱤᱧ ᱠᱚ ᱠᱟᱱᱟ ᱯᱮ? ᱵᱟᱝ᱾ ᱵᱚᱛᱚᱨᱚᱜ ᱠᱟᱱᱟᱢ? ᱟᱪᱪᱷᱟ, ᱠᱚᱲᱟ ᱠᱚ ᱞᱟᱹᱭ ᱯᱮ, ᱡᱚᱠᱷᱚᱱ ᱮᱴᱤᱮᱢ ᱨᱮ ᱮᱴᱤᱮᱢ ᱠᱟᱨᱰ ᱜᱩᱛᱩ ᱠᱟᱛᱮ ᱫᱚ ᱢᱟᱹᱞᱤᱠᱟᱜ ᱯᱚᱭᱥᱟ ᱦᱩᱭᱩᱜ ᱠᱟᱱᱟ ᱥᱮ ᱠᱟᱨᱰᱟᱜ ᱯᱚᱭᱥᱟ ᱦᱩᱭᱩᱜ ᱠᱟᱱᱟ? ᱦᱮᱸ? ᱚᱠᱚᱭᱟᱜ ᱯᱚᱭᱥᱟ ᱦᱩᱭᱩᱜ ᱠᱟᱱᱟ? ᱚᱠᱚᱭ ᱜᱩᱛᱩᱭᱮᱫ ᱠᱟᱱ ᱩᱱᱤᱭᱟᱜ ᱯᱚᱭᱥᱟ ᱦᱩᱭᱩᱜ ᱠᱟᱱᱟ᱾ ᱦᱮᱸ? ᱛᱚ ᱵᱟᱵᱟ ᱦᱚᱲ, ᱜᱤᱫᱽᱨᱟᱹ ᱫᱚᱠᱚ ᱵᱟᱵᱟ ᱦᱚᱲ ᱨᱮᱱ ᱠᱚ ᱦᱩᱭᱩᱜᱼᱟ᱾ ᱛᱚᱵᱮ ᱠᱷᱟᱹᱞᱤ ᱩᱱᱠᱩ ᱫᱚ ᱮᱢᱚᱜ ᱵᱟᱞᱟ ᱦᱚᱲ ᱠᱟᱱᱟ ᱠᱚ᱾ ᱟᱵᱚ ᱫᱚ ᱟᱭᱳ ᱦᱚᱲ ᱵᱚᱱ ᱡᱚᱜᱟᱣ ᱠᱚᱣᱟ, ᱵᱚᱱ ᱡᱚᱛᱚᱱ ᱠᱚᱣᱟ, ᱠᱚ ᱢᱮᱱ ᱠᱟᱫᱟ ᱠᱚ ᱢᱮᱱᱟ, "ᱜᱷᱟᱨᱚᱸᱡᱽ ᱪᱟᱞᱟᱣ ᱯᱮ, ᱛᱟᱦᱮᱱ ᱯᱮ, ᱛᱚᱵᱮ ᱢᱤᱫ ᱢᱟᱹᱪᱤ ᱢᱤᱫ ᱜᱟᱸᱰᱚ ᱛᱮ ᱛᱟᱦᱮᱱ ᱯᱮ᱾" ᱟᱭᱳ ᱦᱚᱲ ᱵᱟᱠᱚ ᱛᱟᱦᱮᱱ ᱠᱷᱟᱱ ᱟᱵᱚᱣᱟᱜ ᱥᱚᱝᱥᱟᱨ ᱫᱚ ᱵᱟᱝ ᱪᱟᱞᱟᱜᱼᱟ᱾ ᱛᱚ ᱵᱟᱵᱟ ᱦᱚᱲ ᱦᱚᱸ ᱵᱟᱠᱚ ᱛᱟᱦᱮᱱ ᱠᱷᱟᱱ ᱛᱚ ᱥᱚᱝᱥᱟᱨ ᱵᱟᱝ ᱪᱟᱞᱟᱜᱼᱟ᱾ ᱛᱚ ᱡᱚᱛᱚ ᱦᱚᱲᱟᱜ, ᱵᱟᱱᱟ ᱦᱚᱲᱟᱜ ᱠᱟᱛᱷᱟ ᱯᱟᱱᱛᱮ ᱞᱮᱱᱠᱷᱟᱱ ᱫᱚ ᱡᱟᱦᱟᱱᱟᱜ ᱜᱮ ᱥᱚᱝᱥᱟᱨ ᱪᱟᱞᱟᱜᱼᱟ᱾ ᱦᱮᱸ? ᱵᱟᱝ? ᱦᱮᱸ? ᱦᱮᱸ, ᱦᱮᱸ᱾ ᱪᱮᱫ ᱠᱟᱱᱟ? ᱦᱮᱸ, ᱦᱮᱸ, ᱦᱮᱸ᱾ ᱢᱮᱨᱚᱢ ᱠᱟᱱᱟᱢ᱾ ᱥᱟᱞᱟ ᱛᱤᱦᱤᱧ ᱚᱱᱠᱟ ᱜᱮ ᱥᱟᱞᱟ ᱢᱮᱫ ᱵᱟᱝ ᱡᱟᱹᱯᱤᱫ ᱠᱟᱱ ᱛᱤᱧᱟ᱾ ᱢᱮᱫ ᱵᱟᱝ ᱡᱟᱹᱯᱤᱫ ᱠᱟᱱ ᱛᱟᱞᱮᱭᱟ᱾ ᱞᱟᱹᱭᱟᱢ ᱠᱟᱱᱟ, ᱟᱞᱮ ᱨᱮᱱ ᱯᱟᱹᱴᱷᱤ ᱢᱮᱨᱚᱢ ᱞᱟᱹᱭᱟᱢ ᱠᱟᱱᱟ, ᱵᱩᱨᱩ ᱥᱮᱫ ᱤᱧ ᱤᱫᱤ ᱞᱮᱫ ᱠᱚᱣᱟ᱾ ᱵᱩᱨᱩ ᱥᱮᱫ ᱞᱤᱧ ᱤᱫᱤ ᱞᱮᱫ ᱠᱚᱣᱟ, ᱞᱟᱹᱭᱟᱢ ᱠᱟᱱᱟ, ᱟᱞᱮ ᱨᱮᱱ ᱯᱟᱹᱴᱷᱤ ᱢᱮᱨᱚᱢ ᱥᱟᱶᱛᱮ ᱚᱠᱚᱭ ᱨᱮᱱ ᱟᱞᱮᱭᱟᱜ ᱜᱚᱲᱟ ᱨᱮ ᱵᱚᱫᱟ ᱪᱚᱭ ᱵᱚᱞᱚᱭᱮᱱᱟ᱾ ᱵᱚᱫᱟᱭ ᱵᱚᱞᱚᱭᱮᱱᱟ, ᱞᱟᱹᱭᱟᱢ ᱠᱟᱱᱟ, ᱩᱱᱠᱩ ᱯᱷᱮᱰ ᱨᱮᱜᱤᱧ ᱜᱤᱛᱤᱡ ᱟᱠᱟᱱᱟ, ᱞᱟᱹᱭᱟᱢ ᱠᱟᱱᱟ, 12 ᱵᱟᱡᱮ ᱧᱤᱫᱟᱹᱭᱟ, ᱩᱱᱠᱩ ᱠᱚ ᱯᱟᱲᱦᱟᱜ ᱠᱟᱱ᱾ ᱯᱟᱲᱦᱟᱜ ᱠᱟᱱᱟ ᱠᱚ, ᱪᱮᱫ ᱮᱸᱜᱟ ᱵᱟᱵᱟ, ᱚ, ᱟ, ᱵᱚ᱾ ᱪᱚᱯᱚᱭ ᱵᱚ ᱠᱟᱱᱟ, ᱵᱤᱡᱟᱱ ᱦᱟᱹᱨᱥᱟᱹᱭ ᱫᱟᱹᱨᱜᱷᱭᱟᱹ ᱫᱚ ᱵᱟᱝ ᱨᱚᱲᱚᱜ ᱠᱟᱱ ᱛᱟᱢ᱾ ᱮᱠᱮᱱ ᱵᱚ, ᱟ, ᱵᱚ᱾ ᱛᱚ ᱜᱚᱡᱟ᱾ ᱟᱪᱪᱷᱟ, ᱞᱟᱹᱭ ᱢᱮᱥᱮ᱾ ᱦᱮᱸ᱾ ᱞᱟᱹᱭ ᱢᱮ, ᱪᱮᱫ ᱮᱢ ᱞᱟᱹᱭᱮᱫ ᱠᱟᱱ ᱛᱟᱦᱮᱸᱫ? ᱢᱤᱫ ᱫᱤᱱ ᱞᱤᱧ ᱦᱤᱡᱩᱜ ᱠᱟᱱᱟ, ᱮᱠ ᱦᱟᱱᱟ ᱵᱳᱣᱟᱲᱤ ᱠᱷᱚᱡ᱾ ᱵᱳᱣᱟᱲᱤ ᱠᱷᱚᱡ ᱞᱤᱧ ᱦᱤᱡᱩᱜ ᱠᱟᱱᱟ᱾ ᱜᱟᱹᱰᱤ ᱨᱮᱞᱤᱧ ᱫᱮᱡ ᱟᱠᱟᱱᱟ, ᱤᱧ ᱫᱚ ᱪᱚᱴ ᱨᱮᱧ ᱫᱮᱡ ᱟᱠᱟᱱᱟ, ᱛᱚ ᱩᱱᱤ ᱫᱚ ᱵᱷᱤᱛᱨᱤ ᱨᱮ, ᱵᱷᱤᱛᱨᱤ ᱨᱮ᱾ ᱛᱚᱵᱮ ᱠᱚᱱᱰᱟᱠᱴᱚᱨ ᱢᱮᱛᱟᱭ ᱠᱟᱱᱟ, "ᱮ ᱜᱮ, ᱠᱟᱦᱟᱸ ᱡᱟᱭᱮᱜᱟ, ᱠᱟᱦᱟᱸ ᱩᱛᱨᱮᱜᱟ?" ᱱᱩᱭ ᱯᱟᱜᱽᱞᱤ ᱢᱟᱭᱟᱢ ᱨᱚᱲ ᱜᱚᱫ ᱠᱮᱫ ᱢᱮ, ᱚᱠᱟ ᱨᱮᱞᱤᱧ ᱯᱷᱮᱰᱚᱜᱼᱟ? ᱜᱚᱰᱰᱟ ᱨᱮ᱾ ᱵᱳᱣᱟᱲ ᱨᱮ ᱫᱮᱡ ᱠᱟᱛᱮ ᱞᱟᱹᱭᱟᱢ ᱠᱟᱱᱟ, ᱜᱚᱰᱰᱟ ᱨᱮᱞᱤᱧ ᱯᱷᱮᱰᱚᱜᱼᱟ᱾ ᱛᱚᱵᱮ ᱚᱸᱰᱮ ᱠᱚᱱᱰᱟᱠᱴᱚᱨ ᱠᱩᱞᱤ ᱠᱮᱫ, "ᱮ ᱜᱮ, ᱠᱟᱦᱟᱸ ᱡᱟᱭᱮᱜᱟ, ᱠᱟᱦᱟᱸ ᱩᱛᱨᱮᱜᱟ?" ᱱᱩᱭ ᱯᱟᱜᱽᱞᱤ ᱢᱟᱢ ᱨᱚᱲ ᱜᱚᱫ ᱠᱮᱫ, "ᱵᱳᱣᱟᱲᱤ ᱢᱮ ᱪᱟᱴᱜᱟ ᱛᱚ ᱜᱚᱰᱰᱟ ᱢᱮ ᱯᱟᱴᱜᱟ᱾" ᱮᱲᱮ ᱪᱟᱴᱜᱟ ᱯᱟᱴᱜᱟ ᱵᱟᱞᱟᱧ ᱧᱟᱢ ᱠᱟᱫᱮᱭᱟ, ᱥᱟᱱᱟ ᱠᱟᱱᱟ᱾ ᱚᱱᱟ ᱛᱮᱜᱮᱧ ᱢᱮᱱᱟ, ᱯᱟᱲᱦᱟᱜ ᱠᱩᱲᱤ ᱜᱮ ᱮᱨᱟᱣᱟᱱ ᱫᱚ ᱡᱟᱹᱨᱩᱲᱟ, ᱟᱹᱰᱤ ᱛᱮ ᱵᱷᱟᱹᱜᱤᱭᱟ᱾ ᱡᱟᱦᱟᱸ ᱛᱤᱥ ᱦᱚᱸ ᱚᱱᱠᱟᱱᱟᱜ ᱵᱷᱟᱹᱜ ᱛᱟᱦᱮᱱ ᱠᱷᱟᱱ, ᱟᱛᱳ ᱴᱚᱞᱟ ᱴᱟᱹᱴᱤ ᱨᱮ ᱞᱟᱹᱭᱟᱢ ᱠᱟᱱᱟ, ᱠᱷᱟᱹᱞᱤ ᱫᱚᱥᱠᱚᱛ ᱢᱚᱛᱚ ᱛᱮ ᱟᱝᱜᱚᱱᱵᱟᱲᱤ ᱧᱟᱢ ᱦᱚᱪᱚ ᱢᱮᱭᱟ᱾ ᱫᱷᱟᱲᱟ ᱛᱮᱢ ᱫᱚᱥᱠᱚᱛ ᱮᱢ ᱧᱟᱢᱟ? ᱦᱮᱸ? ᱵᱟᱝ᱾ ᱢᱮᱫᱦᱟ ᱧᱮᱞ ᱠᱟᱛᱮ ᱡᱟᱦᱟᱸᱭ ᱡᱚᱢᱮ ᱮᱢᱟᱢᱟ? ᱦᱮᱸ, ᱮᱢᱟᱢᱟ᱾ ᱱᱮᱛᱟᱨ ᱠᱟᱛᱮ ᱟᱭᱳ ᱢᱮ ᱟᱨ ᱨᱩᱯᱮ ᱡᱩᱫᱟᱹᱭᱟ᱾ ᱦᱟᱱᱠᱟ ᱞᱟᱝ ᱱᱟᱹᱠᱤᱡᱚᱜᱼᱟ, ᱱᱷᱟᱝᱠᱟ ᱞᱟᱝ ᱱᱟᱹᱠᱤᱡᱚᱜᱼᱟ, ᱱᱚᱰᱮ ᱞᱟᱝ ᱯᱚᱠ ᱯᱚᱠᱚᱭᱟ᱾ ᱟᱞᱚᱢ ᱯᱚᱠ ᱯᱚᱠᱚᱭᱟ, ᱤᱧᱟᱹᱜ ᱚᱲᱟᱜ ᱨᱮᱧ ᱞᱟᱹᱭᱟᱢ ᱠᱟᱱᱟ᱾ ᱱᱚᱜᱼᱚᱭ᱾ ᱚᱠᱚᱭᱴᱟᱜ ᱯᱚᱭᱥᱟ ᱮᱢᱟᱢ ᱧᱟᱢ, ᱚᱱᱟ ᱠᱚᱲᱟ, ᱚᱠᱚᱭᱴᱟᱜ ᱠᱚᱲᱟ ᱠᱟᱱᱟᱭ? ᱚᱱᱟ ᱯᱚᱭᱥᱟ ᱮᱢᱟᱢ ᱧᱟᱢ, ᱮᱢ ᱠᱟᱛᱟᱭ ᱢᱮ᱾ ᱵᱟᱹᱧ ᱮᱢ ᱠᱟᱛᱟᱭᱟ, ᱟᱢ ᱵᱟᱢ ᱤᱢᱟᱹᱧ ᱠᱟᱱᱟ ᱛᱚ ᱵᱟᱹᱧ ᱮᱢᱟ ᱠᱟᱫᱮᱭᱟ᱾ ᱮᱢ ᱠᱟᱛᱟᱭ ᱢᱮ᱾ ᱵᱟᱹᱧ ᱮᱢ ᱠᱟᱛᱟᱭᱟ᱾ ᱰᱩᱵᱷᱤ ᱞᱟᱝ ᱥᱩᱴ ᱞᱚᱸᱫᱚᱡ ᱛᱟᱢᱟᱧ ᱞᱟᱹᱭᱟᱢ ᱠᱟᱱᱟ᱾ ᱤᱥᱤᱲ ᱵᱟᱲᱟᱭ ᱫᱟᱢ? ᱢᱟᱡᱟᱠᱮᱢ ᱵᱩᱡᱷᱟᱹᱣ ᱠᱮᱫᱟ? ᱟᱢ ᱡᱟᱶᱟᱭ ᱪᱷᱳᱲ, ᱟᱢ ᱡᱟᱶᱟᱭ ᱠᱟᱹᱱᱟᱹᱧ ᱤᱧ᱾ ᱟᱢ ᱡᱟᱶᱟᱭ ᱪᱷᱳᱲ ᱠᱟᱛᱮ ᱡᱟᱦᱟᱸᱭᱟᱜ ᱥᱟᱞᱟᱜ ᱡᱚᱢ ᱧᱩ ᱛᱤᱧ ᱠᱷᱚᱡ ᱵᱟᱹᱜᱤ ᱢᱮ᱾ ᱟᱫᱚ ᱵᱟᱹᱧ ᱵᱤ ᱠᱷᱟᱱ ᱫᱚ ᱵᱟᱹᱧ ᱡᱚᱢᱟ ᱥᱮ᱾ ᱪᱮᱫ ᱮᱢ ᱯᱷᱩᱴᱩᱨ ᱯᱷᱩᱴᱩᱨ ᱠᱟᱱᱟ ᱟᱨᱦᱚᱸ? ᱛᱤᱦᱤᱧ ᱠᱷᱚᱱᱮᱢ ᱵᱟᱹᱜᱤᱭᱟᱢ ᱞᱟᱹᱭᱟᱢ ᱠᱟᱹᱱᱟᱹᱧ᱾ ᱵᱟᱢ ᱵᱟᱹᱜᱤᱭᱟ? ᱵᱟᱹᱧ ᱵᱤ ᱠᱷᱟᱱ ᱫᱚ ᱤᱧ ᱫᱚ ᱛᱤᱥ ᱦᱚᱸ ᱵᱟᱹᱧ ᱵᱟᱹᱜᱤᱭᱟ᱾ ᱪᱮᱫ ᱵᱟᱢ ᱵᱤᱜᱼᱟ? ᱪᱮᱫ ᱵᱟᱢ ᱵᱤᱜᱼᱟ? ᱪᱮᱫ ᱵᱟᱢ ᱵᱤᱜᱼᱟ? ᱟᱪᱪᱷᱟ, ᱫᱟᱠᱟ ᱩᱛᱩ ᱵᱟᱹᱧ ᱞᱟᱹᱭ ᱢᱮ ᱜᱚ, ᱞᱟᱹᱭ ᱢᱮ ᱜᱚ, ᱥᱩᱨᱮᱱᱫᱨᱚ ᱟᱡ ᱜᱚᱜᱚ᱾ ᱟᱪᱪᱷᱟ, ᱵᱟᱵᱟ ᱦᱚᱲ ᱠᱚ ᱫᱟᱠᱟ ᱩᱛᱩᱭᱟ ᱥᱮ ᱟᱭᱳ ᱦᱚᱲ ᱠᱚ ᱫᱟᱠᱟ ᱩᱛᱩᱭᱟ? ᱚᱠᱚᱭ ᱫᱟᱠᱟ ᱩᱛᱩᱭᱟ? ᱟᱭᱳ ᱦᱚᱲ᱾ ᱨᱚᱜᱟᱭ ᱢᱮ, ᱪᱮᱫ ᱴᱷᱮᱱ ᱫᱚ ᱵᱟᱢ ᱵᱤᱜᱼᱟ ᱟᱫᱚ? ᱪᱮᱫ ᱴᱷᱮᱱ ᱵᱟᱢ ᱵᱤᱜ ᱠᱟᱱᱟ? ᱯᱟᱸᱪ ᱯᱮᱠᱮᱴ ᱞᱟᱹᱭᱟᱢ ᱠᱟᱱᱟ, ᱵᱩᱞᱩᱝ ᱦᱟᱛᱟᱣ ᱟᱹᱜᱩᱭ ᱢᱟ, ᱵᱟᱢ ᱵᱤᱜᱼᱟ᱾ ᱞᱟᱜᱟᱣ ᱢᱮ ᱢᱟ᱾ ᱨᱟᱜ ᱠᱟᱱ ᱛᱟᱢᱟ ᱥᱮ ᱜᱟᱢᱟᱢ ᱤᱭᱟᱹᱜ ᱠᱟᱱ ᱛᱟᱢᱟ᱾ ᱵᱟᱝ ᱨᱟᱸᱜᱟᱣ ᱫᱚ ᱵᱩᱞᱩᱝ ᱵᱟᱝ ᱟᱫᱟᱭ ᱤᱫᱤ ᱠᱟᱱᱟ᱾ ᱟᱨᱮ, ᱤᱧ ᱫᱚ ᱵᱟᱦᱨᱮᱧ ᱠᱟᱹᱢᱤᱭᱟ, ᱟᱢ ᱫᱚ ᱚᱲᱟᱜ ᱨᱮ ᱛᱟᱦᱮᱱ ᱢᱮ᱾ ᱪᱮᱫ ᱚᱱᱟ ᱴᱷᱮᱱ ᱪᱮᱫ ᱫᱚᱥᱮᱢ ᱵᱩᱡᱷᱟᱹᱣ ᱡᱤ? ᱢᱮᱱᱟ, "ᱵᱟᱹᱧ, ᱮᱠᱟᱞ ᱵᱟᱹᱧ, ᱪᱮᱫ ᱪᱚ ᱵᱟᱹᱧ ᱵᱤᱜ ᱠᱟᱱᱟ᱾" ᱟᱢ ᱛᱮᱢ ᱫᱟᱠᱟᱭᱟᱢ, ᱩᱛᱩᱭᱟᱢ, ᱟᱢ ᱛᱮ ᱫᱟᱜ ᱞᱩ ᱠᱟᱛᱮᱢ ᱟᱹᱜᱩᱭᱟ, ᱫᱤᱜᱽᱜᱟᱹᱥ ᱮᱢ ᱛᱟᱝ ᱡᱚᱱᱟᱢ ᱧᱩᱭᱟ ᱟᱨ ᱵᱟᱢ ᱵᱤᱜᱼᱟ᱾ ᱤᱱᱟᱹ ᱞᱟᱹᱴᱩ ᱞᱟᱡ ᱠᱟᱱ ᱛᱟᱭᱟ᱾ ᱞᱟᱹᱴᱤᱡ ᱵᱟᱲᱟᱭ ᱠᱟᱱᱟ᱾ ᱚᱱᱟᱛᱮ ᱪᱮᱫ ᱤᱧ ᱢᱮᱱᱟ? ᱪᱟᱞᱟᱜ᱾ ᱚᱱᱟᱛᱮᱧ ᱢᱮᱱᱟ ᱪᱮᱫ?